ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱟᱹᱰᱤ ᱫᱤᱱ ᱛᱟᱭᱚᱢ ᱵᱷᱤᱰᱤᱭᱳ ᱦᱤᱡᱩᱜ ᱠᱟᱱᱟ, ᱛᱚ ᱱᱤᱡᱮᱨᱟᱜ ᱯᱟᱨᱥᱚᱱᱟᱞ ᱠᱤᱪᱷᱩ ᱠᱟᱹᱢᱤ ᱛᱟᱦᱮᱸ ᱠᱷᱟᱹᱛᱤᱨ ᱢᱟᱨᱟᱝ ᱵᱷᱤᱰᱤᱭᱳ ᱡᱟᱦᱟᱸ ᱟᱵᱚᱣᱟᱜ ᱢᱳᱴᱤᱵᱷᱮᱥᱚᱱ ᱠᱟᱹᱦᱱᱤ, ᱚᱱᱟ ᱵᱟᱝ ᱦᱮᱡ ᱟᱠᱟᱱᱟ᱾ ᱛᱚᱵᱮ ᱪᱮᱥᱴᱟᱭᱟᱞᱮ ᱜᱟᱛᱮ ᱠᱚ, ᱟᱵᱚ ᱱᱚᱣᱟ ᱪᱮᱱᱮᱞ ᱨᱮ ᱠᱤᱪᱷᱩ ᱢᱳᱴᱤᱵᱷᱮᱥᱚᱱ ᱠᱟᱹᱦᱱᱤ, ᱠᱤᱪᱷᱩ ᱢᱟᱹᱱᱢᱤᱭᱟᱜ ᱠᱳᱣᱟᱞᱤᱴᱤ, ᱥᱟᱶᱛᱮ ᱠᱤᱪᱷᱩ ᱡᱟᱛᱮ ᱟᱵᱚᱣᱟᱜ ᱢᱟᱭᱤᱱᱰ ᱨᱮᱭᱟᱜ ᱯᱚᱡᱮᱴᱤᱵᱷ ᱠᱤᱪᱷᱩ ᱦᱤᱡᱩᱜ ᱢᱟ, ᱚᱱᱠᱟᱱᱟᱜ ᱠᱚᱱᱴᱮᱱᱴ ᱜᱮ ᱦᱤᱡᱩᱜᱼᱟ᱾ ᱛᱚ ᱱᱚᱣᱟ ᱪᱮᱱᱮᱞ ᱡᱟᱦᱟᱸᱭ ᱯᱨᱚᱛᱷᱚᱢ ᱯᱮ ᱧᱮᱞᱮᱜᱼᱟ, ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱥᱟᱵᱥᱠᱨᱟᱭᱤᱵ ᱞᱮᱠᱷᱟᱡ ᱯᱮ ᱟᱞᱮᱭᱟᱜ ᱠᱮᱴᱮᱡ ᱯᱟᱹᱛᱭᱟᱹᱣ ᱫᱟᱲᱮ ᱢᱮᱱᱟᱜᱼᱟ, 1%, 2% ᱦᱚᱞᱮᱣ ᱟᱯᱮᱭᱟᱜ ᱢᱚᱱᱮᱨ ᱫᱟᱲᱮ ᱧᱟᱢᱚᱜᱼᱟ, ᱡᱟᱦᱟᱸ ᱢᱚᱱᱮᱨ ᱫᱟᱲᱮ ᱛᱮ ᱟᱯᱮᱭᱟᱜ ᱡᱤᱭᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱟᱨ ᱛᱮᱦᱮᱧ ᱡᱟᱦᱟᱸ ᱢᱤᱫᱴᱟᱝ ᱢᱳᱴᱤᱵᱷᱮᱥᱚᱱ ᱠᱟᱹᱦᱱᱤᱧ ᱞᱟᱹᱭ ᱟᱵᱚᱱᱟ, ᱚᱱᱟ ᱠᱟᱹᱦᱱᱤ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ᱾ ᱚᱱᱟ ᱦᱩᱰᱤᱧ ᱦᱩᱰᱤᱧ ᱠᱟᱹᱦᱱᱤ, ᱠᱤᱱᱛᱩ ᱡᱤᱵᱚᱱ ᱨᱮ ᱟᱵᱚ ᱟᱭᱢᱟ ᱢᱟᱨᱟᱝ ᱥᱤᱠᱷᱱᱟᱹᱛ ᱮ ᱮᱢ ᱫᱟᱲᱮ ᱟᱵᱚᱱᱟ, ᱡᱟᱦᱟᱸ ᱥᱤᱠᱷᱱᱟᱹᱛ ᱛᱟᱞᱟᱛᱮ ᱟᱵᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱪᱚᱞᱚ ᱛᱟᱦᱞᱮ ᱠᱟᱹᱦᱱᱤ ᱵᱚᱱ ᱮᱦᱚᱵ ᱞᱮᱜᱮ᱾ ᱠᱟᱹᱦᱱᱤ ᱫᱚ ᱜᱟᱛᱮ ᱠᱚ ᱠᱷᱩᱵ ᱢᱤᱫᱴᱟᱝ ᱦᱩᱰᱤᱧ ᱢᱟᱪᱷᱟ ᱠᱟᱹᱦᱱᱤ, ᱟᱹᱰᱤ ᱥᱤᱢᱯᱤᱞ ᱠᱟᱹᱦᱱᱤ, ᱠᱤᱱᱛᱩ ᱱᱚᱣᱟ ᱠᱟᱹᱦᱱᱤ ᱟᱵᱚᱣᱟᱜ ᱢᱚᱱᱮ ᱨᱮ ᱡᱩᱫᱤ ᱵᱚᱱ ᱨᱮᱵᱮᱫ ᱫᱚᱦᱚ ᱫᱟᱲᱮᱭᱟᱜᱼᱟ, ᱛᱟᱦᱞᱮ ᱟᱵᱚᱣᱟᱜ ᱡᱤᱵᱚᱱ ᱢᱟ ᱢᱟᱲᱟᱝ ᱥᱮᱫ ᱵᱷᱟᱹᱜᱤᱜ ᱛᱟᱵᱚᱱᱟ, ᱢᱮᱱᱠᱷᱟᱱ ᱟᱵᱚ ᱟᱹᱰᱤ ᱢᱟᱨᱟᱝ ᱥᱤᱠᱷᱱᱟᱹᱛ ᱦᱚᱸᱵᱚᱱ ᱧᱟᱢ ᱫᱟᱲᱮᱭᱟᱜᱼᱟ᱾ ᱠᱟᱹᱦᱱᱤ ᱫᱚ ᱦᱩᱭᱩᱜ ᱠᱟᱱᱟ ᱜᱟᱛᱮ ᱠᱚ, ᱢᱤᱫᱴᱟᱝ ᱦᱚᱨᱚ᱾ ᱢᱤᱫᱴᱟᱝ ᱦᱚᱨᱚ ᱛᱚ ᱢᱤᱫ ᱫᱤᱱ ᱦᱤᱞᱳᱜ ᱥᱚᱢᱩᱫᱨᱚ ᱫᱷᱟᱨᱮ ᱨᱮ ᱢᱟᱱᱮ ᱫᱩᱲᱩᱵ ᱞᱮᱱᱟᱭ᱾ ᱛᱚ ᱫᱩᱲᱩᱵ ᱠᱟᱛᱮᱫ ᱮᱢᱱᱤ ᱢᱟᱱᱮ ᱫᱩᱲᱩᱵ ᱠᱟᱛᱮᱫ ᱛᱟᱦᱮᱸ ᱠᱟᱱᱟ᱾ ᱛᱚ ᱚᱱᱟ ᱥᱩᱨ ᱛᱮᱜᱮ ᱢᱤᱫᱴᱟᱝ ᱛᱟᱹᱨᱩᱵ ᱮ ᱪᱟᱞᱟᱜ ᱠᱟᱱ ᱛᱟᱦᱮᱸᱫ᱾ ᱮᱵᱟᱨ ᱛᱟᱹᱨᱩᱵ ᱮ ᱧᱮᱞ ᱠᱮᱫᱮᱭᱟ ᱜᱟᱛᱮ ᱦᱚᱨᱚ᱾ ᱦᱚᱨᱚ ᱧᱮᱞ ᱠᱟᱛᱮᱫ ᱛᱟᱹᱨᱩᱵ ᱫᱚ ᱮᱢᱚᱱ ᱢᱤᱫᱴᱟᱝ ᱞᱟᱡ ᱨᱮᱸᱜᱮᱡ ᱨᱮ ᱛᱟᱦᱮᱸ ᱠᱟᱱᱟᱭ, ᱛᱚ ᱡᱚᱢ ᱨᱮᱭᱟᱜ ᱮ ᱯᱟᱸᱡᱟᱭᱮᱫ ᱛᱟᱦᱮᱸᱫ᱾ ᱮᱵᱟᱨ ᱡᱚᱠᱷᱚᱱ ᱦᱚᱨᱚ ᱧᱮᱞ ᱠᱮᱫᱮᱭᱟ, ᱦᱚᱨᱚ ᱧᱮᱞ ᱠᱟᱛᱮᱫ ᱛᱟᱹᱨᱩᱵ ᱢᱟ ᱠᱷᱩᱵ ᱨᱟᱹᱥᱠᱟᱹ ᱜᱮ ᱵᱩᱡᱷᱟᱹᱣ ᱠᱮᱜᱼᱟ᱾ ᱞᱟᱹᱭᱮᱜᱼᱟ, "ᱵᱟᱦ, ᱟᱹᱰᱤ ᱥᱚᱦᱚᱡ ᱛᱮ ᱛᱮᱦᱮᱧᱟᱜ ᱠᱷᱟᱵᱟᱨ ᱫᱚ ᱤᱧᱤᱧ ᱡᱚᱜᱟᱲ ᱠᱮᱜᱼᱟ᱾" ᱮᱵᱟᱨ ᱩᱱᱤ ᱛᱟᱹᱨᱩᱵ ᱥᱮᱱ ᱠᱟᱛᱮᱫ ᱦᱚᱨᱚ ᱜᱮᱨᱮ ᱪᱷᱩᱴᱟᱹᱣ ᱮᱱᱟ᱾ ᱮᱵᱟᱨ ᱟᱵᱚ ᱥᱟᱱᱟᱢ ᱦᱚᱲ ᱜᱮᱵᱚᱱ ᱵᱟᱲᱟᱭᱟ ᱦᱚᱨᱚᱣᱟᱜ ᱢᱟᱱᱮ ᱚᱱᱟ ᱪᱮᱛᱟᱱ ᱨᱮᱭᱟᱜ ᱡᱟᱦᱟᱸ ᱪᱟᱢᱲᱟ, ᱚᱱᱟ ᱫᱚ ᱛᱤᱱᱟᱹᱜ ᱠᱮᱴᱮᱡᱼᱟ, ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱛᱚ ᱚᱱᱟ ᱪᱟᱢᱲᱟ ᱮᱛᱚ ᱠᱮᱴᱮᱡ ᱛᱟᱭᱟ, ᱩᱱᱤ ᱛᱟᱹᱨᱩᱵ ᱜᱮᱨ ᱛᱮᱜᱮ ᱵᱟᱭ ᱥᱮᱴᱮᱡ ᱫᱟᱲᱮᱭᱟᱭ ᱠᱟᱱᱟ᱾ ᱮᱵᱟᱨ ᱵᱟᱭ ᱥᱮᱴᱮᱡ ᱫᱟᱲᱮᱭᱟᱭ ᱠᱟᱱ ᱠᱷᱟᱡ ᱫᱚ ᱦᱚᱨᱚ ᱩᱱᱤ ᱛᱟᱹᱨᱩᱵ ᱮ ᱢᱮᱛᱟᱭ ᱠᱟᱱᱟ, ᱞᱟᱹᱭᱟ, "ᱵᱚᱱᱫᱷᱩ, ᱞᱟᱹᱭᱮᱫᱼᱟᱭ, "ᱨᱚᱦᱚᱲ ᱡᱤᱞ ᱡᱚᱢ ᱠᱟᱛᱮ ᱪᱮᱫ ᱦᱩᱭᱩᱜᱼᱟ? ᱤᱧ ᱠᱟᱹᱴᱤᱡ ᱫᱟᱜ ᱨᱮ ᱵᱚᱛᱨᱟᱢᱤᱧ ᱢᱮ, ᱫᱟᱜ ᱨᱮᱢ ᱵᱚᱛᱨᱟᱢᱤᱧ ᱞᱤᱧ ᱠᱷᱟᱡ ᱫᱚ ᱛᱟᱦᱞᱮᱧ ᱱᱚᱨᱚᱢᱚᱜᱼᱟ, ᱛᱟᱨᱯᱚᱨᱮᱢ ᱡᱚᱢ ᱫᱟᱲᱮᱧᱟ᱾" ᱟᱫᱚ ᱛᱟᱹᱨᱩᱵ ᱢᱟ ᱵᱚᱠᱟᱭ ᱛᱟᱦᱮᱸ ᱠᱟᱱᱟ ᱛᱚ, ᱮᱵᱟᱨ ᱪᱤᱱᱛᱟᱹ ᱠᱮᱜᱼᱟᱭ, ᱞᱟᱹᱭᱮᱫᱼᱟᱭ, "ᱱᱚᱜᱼᱚ ᱱᱚᱝᱠᱟᱱ ᱵᱚᱱᱫᱷᱩ ᱢᱟᱛᱚ ᱚᱠᱟ ᱨᱮᱱ ᱦᱚᱸ ᱵᱟᱹᱧ ᱧᱟᱢ ᱠᱚᱣᱟ, ᱱᱩᱭ ᱢᱟ ᱴᱷᱤᱠ ᱠᱟᱛᱷᱟ ᱜᱮ ᱞᱟᱹᱭ ᱠᱮᱜᱼᱟᱭ᱾" ᱮᱵᱟᱨ ᱜᱟᱛᱮ ᱠᱚ, ᱩᱱᱤ ᱛᱟᱹᱨᱩᱵ ᱫᱚ ᱪᱮᱫ ᱮ ᱪᱤᱠᱟᱹ ᱠᱮᱜᱼᱟ? ᱩᱱᱤ ᱦᱚᱨᱚ ᱚᱱᱟ ᱫᱟᱜ ᱨᱮ ᱟᱲᱟᱜ ᱠᱮᱫᱮᱭᱟ᱾ ᱜᱟᱛᱮ ᱠᱚ, ᱫᱟᱜ ᱨᱮ ᱟᱲᱟᱜ ᱛᱟᱭᱚᱢ ᱟᱵᱚ ᱥᱟᱱᱟᱢ ᱦᱚᱲ ᱜᱮᱵᱚᱱ ᱵᱟᱰᱟᱭᱟ, ᱦᱚᱨᱚ ᱫᱚᱭ ᱫᱟᱹᱲ ᱜᱚᱫ ᱠᱟᱫᱟ᱾ ᱛᱚ ᱛᱟᱹᱨᱩᱵ ᱦᱚᱸ ᱨᱮᱸᱜᱮᱡ ᱛᱮᱜᱮ ᱢᱟᱱᱮ ᱛᱟᱦᱮᱸᱭᱮᱱᱟ, ᱡᱚᱢᱟᱜ ᱵᱟᱭ ᱧᱟᱢ ᱞᱮᱜᱼᱟ᱾ ᱜᱟᱛᱮ ᱠᱚ, ᱱᱚᱣᱟ ᱫᱚ ᱟᱹᱰᱤ ᱦᱩᱰᱤᱧ ᱢᱟᱪᱷᱟ ᱠᱟᱹᱦᱱᱤ, ᱠᱤᱱᱛᱩ ᱡᱤᱵᱚᱱ ᱨᱮ ᱟᱹᱰᱤ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱥᱤᱠᱷᱱᱟᱹᱛ ᱫᱚ ᱜᱟᱛᱮ ᱠᱚ ᱱᱚᱣᱟ ᱜᱮ, ᱡᱮ ᱡᱩᱫᱤ ᱟᱵᱚᱣᱟᱜ ᱱᱤᱡᱮᱨᱟᱜ ᱞᱟᱡ ᱢᱮᱴᱟᱣ ᱞᱟᱹᱜᱤᱫ ᱡᱩᱫᱤ ᱮᱴᱟᱜ ᱦᱚᱲᱟᱜ ᱠᱷᱚᱛᱤ ᱵᱚᱱ ᱪᱮᱥᱴᱟᱭᱟ, ᱵᱟᱝᱠᱷᱟᱱ ᱮᱴᱟᱜ ᱦᱚᱲ ᱟᱜᱷᱟᱛ ᱨᱮᱭᱟᱜ ᱵᱚᱱ ᱪᱮᱥᱴᱟᱭᱟ, ᱛᱟᱦᱞᱮ ᱜᱟᱛᱮ ᱠᱚ, ᱟᱵᱚ ᱥᱟᱞᱟᱜ ᱦᱚᱸ ᱢᱤᱫ ᱫᱤᱱ ᱦᱤᱞᱳᱜ ᱚᱱᱠᱟ ᱦᱩᱭᱩᱜᱼᱟ᱾ ᱮᱵᱟᱨ ᱟᱵᱚ ᱫᱩᱱᱤᱭᱟᱹ ᱫᱷᱟᱹᱨᱛᱤ ᱨᱮ ᱡᱷᱚᱛᱚᱣᱟᱜ ᱢᱟᱹᱱᱢᱤᱭᱟᱜ ᱥᱮ ᱡᱷᱚᱛᱚ ᱮᱱᱤᱢᱮᱞᱟᱜ ᱜᱮ ᱢᱤᱫᱴᱟᱝ ᱟᱞᱟᱫᱟ ᱟᱞᱟᱫᱟ ᱠᱷᱟᱵᱟᱨᱮ ᱫᱚᱦᱚ ᱟᱠᱟᱫᱼᱟ, ᱚᱱᱟ ᱫᱚ ᱡᱚᱢ ᱠᱟᱛᱮᱫ ᱜᱮ ᱵᱟᱧᱪᱟᱣ ᱦᱩᱭᱩᱜᱼᱟ᱾ ᱢᱮᱱᱠᱷᱟᱡ ᱛᱚ ᱡᱟᱦᱟᱸᱭᱟᱜ ᱢᱟᱱᱮ ᱯᱨᱚᱭᱳᱡᱚᱱᱤᱭᱚ ᱪᱷᱟᱲᱟ ᱡᱩᱫᱤ ᱮᱴᱟᱜ ᱦᱚᱲᱟᱜ ᱟᱵᱚ ᱵᱚᱱ ᱢᱟᱱᱮ ᱠᱷᱚᱛᱤ ᱵᱚᱱ ᱪᱮᱥᱴᱟᱭᱟ, ᱚᱱᱟ ᱫᱚ ᱟᱵᱚᱣᱟᱜ ᱦᱚᱸ ᱠᱷᱚᱛᱤ ᱦᱩᱭ ᱫᱟᱲᱮᱭᱟᱜᱼᱟ᱾ ᱚᱱᱟ ᱠᱷᱟᱹᱛᱤᱨ ᱥᱚᱢᱚᱭ ᱛᱟᱦᱮᱸ ᱨᱮ ᱟᱵᱚ ᱵᱷᱟᱹᱜᱤ ᱠᱟᱹᱢᱤ ᱥᱟᱞᱟᱜ ᱡᱚᱯᱲᱟᱣ ᱵᱚᱱ ᱛᱟᱦᱮᱱ ᱢᱟ, ᱟᱨ ᱮᱴᱟᱜ ᱦᱚᱲᱟᱜ ᱡᱟᱛᱮ ᱟᱞᱚᱵᱚᱱ ᱠᱷᱚᱛᱤ ᱢᱟ, ᱱᱚᱣᱟ ᱢᱮᱱᱴᱟᱞᱤᱴᱤ ᱟᱵᱚᱣᱟᱜ ᱢᱟᱭᱤᱱᱰ ᱨᱮ ᱠᱷᱟᱹᱲ ᱠᱟᱜ ᱛᱟᱵᱚᱱ ᱯᱮ᱾ ᱟᱨ ᱵᱷᱟᱹᱜᱤ ᱠᱟᱹᱢᱤ ᱨᱮ ᱥᱚᱵ ᱥᱚᱢᱚᱭ ᱡᱚᱯᱲᱟᱣ ᱛᱟᱵᱚᱱ ᱛᱟᱦᱮᱱ ᱵᱚᱱ ᱯᱮ᱾ ᱢᱟ ᱮᱱᱠᱷᱟᱱ ᱛᱮᱦᱮᱧᱟᱜ ᱦᱩᱰᱤᱧ ᱢᱟᱪᱷᱟ ᱠᱟᱹᱦᱱᱤ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱱᱚᱝᱠᱟᱱᱟᱜ ᱢᱳᱴᱤᱵᱷᱮᱥᱚᱱ ᱠᱟᱹᱦᱱᱤ ᱧᱟᱢ ᱞᱟᱹᱜᱤᱫ ᱱᱚᱣᱟ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱟᱵᱚᱣᱟᱜ ᱢᱟᱹᱱᱢᱤᱭᱟᱜ ᱟᱭᱢᱟ ᱜᱚᱴᱟᱝ ᱠᱳᱣᱟᱞᱤᱴᱤ ᱢᱮᱱᱟᱜᱼᱟ᱾ ᱠᱳᱣᱟᱞᱤᱴᱤ ᱟᱵᱚ ᱵᱟᱲᱟᱭ ᱛᱟᱵᱚᱱ ᱯᱮ ᱟᱨ ᱡᱤᱵᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱞᱟᱦᱟ ᱤᱫᱤ ᱛᱟᱵᱚᱱ ᱯᱮ᱾ ᱛᱚ ᱢᱟ ᱮᱱᱠᱷᱟᱱ ᱛᱮᱦᱮᱧᱟᱜ ᱦᱩᱰᱤᱧ ᱢᱟᱪᱷᱟ ᱠᱟᱹᱦᱱᱤ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱡᱩᱫᱤ ᱵᱷᱟᱹᱜᱤ ᱯᱮ ᱵᱩᱡᱷᱟᱹᱣ ᱠᱟᱜᱼᱟ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱮᱴᱟᱜ ᱦᱚᱲ ᱦᱚᱸ ᱧᱮᱞ ᱨᱮᱭᱟᱜ ᱫᱟᱣ ᱮᱢᱟ ᱠᱚ ᱛᱟᱵᱚᱱ ᱯᱮ ᱥᱮᱭᱟᱨ ᱢᱟᱫᱽᱫᱷᱚᱢ ᱛᱮ᱾ ᱛᱚ ᱱᱚᱝᱠᱟᱱᱟᱜ ᱢᱳᱴᱤᱵᱷᱮᱥᱚᱱ ᱠᱟᱹᱦᱱᱤ ᱫᱤᱱ ᱥᱮᱛᱟᱜ, ᱫᱤᱱ ᱥᱮᱛᱟᱜ ᱱᱚᱣᱟ ᱤᱭᱩᱴᱩᱵᱽ ᱪᱮᱱᱮᱞ ᱨᱮ ᱦᱤᱡᱩᱜᱼᱟ᱾ ᱛᱚ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱷᱤᱰᱤᱭᱳ ᱢᱩᱪᱟᱹᱫ ᱢᱟᱲᱟᱝ ᱨᱮ ᱡᱟᱦᱟᱸ ᱢᱤᱫᱴᱟᱝ ᱠᱟᱛᱷᱟ ᱟᱞᱮ ᱵᱟᱨ ᱵᱟᱨ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱟᱵᱚ ᱠᱷᱩᱥᱤ ᱵᱚᱱ ᱛᱟᱦᱮᱸ ᱞᱮᱱᱠᱷᱟᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱟᱵᱚᱨᱮᱱ ᱡᱟᱦᱟᱸᱭ ᱜᱮ ᱢᱟᱱᱮ ᱵᱚᱸᱜᱟ ᱵᱩᱨᱩ ᱢᱮᱱᱟᱜ ᱠᱚᱣᱟ, ᱱᱩᱠᱩ ᱠᱚ ᱠᱷᱩᱥᱤᱜᱼᱟ᱾ ᱟᱨ ᱱᱩᱠᱩ ᱠᱚ ᱠᱷᱩᱥᱤ ᱛᱟᱦᱮᱸ ᱞᱮᱱᱠᱷᱟᱱ ᱟᱞᱴᱤᱢᱮᱴᱞᱤ ᱟᱵᱚᱣᱟᱜ ᱠᱷᱩᱥᱤ ᱦᱩᱭᱩᱜᱼᱟ᱾ ᱟᱨ ᱟᱵᱚᱣᱟᱜ ᱠᱷᱩᱥᱤ ᱦᱩᱭ ᱞᱮᱱᱠᱷᱟᱱ ᱱᱚᱣᱟ ᱡᱚᱜᱚᱛ ᱨᱮᱭᱟᱜ ᱠᱷᱩᱥᱤ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱛᱚ ᱜᱟᱛᱮ ᱠᱚ, ᱦᱮᱞᱯᱤᱝ ᱢᱟᱱᱚᱥᱤᱠᱚᱛᱟ ᱟᱵᱚᱣᱟᱜ ᱢᱟᱭᱤᱱᱰ ᱥᱮᱴᱟᱯ ᱨᱮ ᱠᱷᱟᱹᱲ ᱠᱟᱜ ᱛᱟᱵᱚᱱ ᱯᱮ᱾ ᱟᱵᱚ ᱡᱩᱫᱤ ᱮᱴᱟᱜ ᱦᱚᱲ ᱵᱚᱱ ᱦᱮᱞᱯ ᱠᱚᱣᱟ, ᱛᱟᱦᱚᱞᱮ ᱡᱮᱢᱚᱱ ᱟᱵᱚᱣᱟᱜ ᱦᱚᱸ ᱵᱷᱟᱹᱜᱤ ᱦᱩᱭᱩᱜᱼᱟ, ᱮᱴᱟᱜ ᱦᱚᱲᱟᱜ ᱦᱚᱸ ᱵᱷᱟᱹᱜᱤ ᱦᱩᱭ ᱫᱟᱲᱮᱭᱟᱜᱼᱟ᱾ ᱟᱨ ᱱᱚᱣᱟ ᱦᱮᱞᱯᱤᱝ ᱢᱟᱱᱚᱥᱤᱠᱚᱛᱟ ᱛᱟᱞᱟ ᱛᱮᱜᱮ ᱜᱟᱛᱮ ᱠᱚ, ᱢᱤᱫ ᱫᱤᱱ ᱦᱤᱞᱳᱜ ᱟᱵᱚᱨᱮᱱ ᱥᱚᱢᱟᱡᱽ ᱨᱮᱱ ᱦᱚᱲ ᱦᱚᱸ ᱵᱷᱟᱹᱜᱤ ᱠᱚ ᱛᱟᱦᱮᱱᱟ, ᱵᱟᱝ ᱵᱟᱝ ᱟᱵᱚᱨᱮᱱ ᱯᱚᱨᱤᱵᱟᱨ ᱨᱮᱱ ᱦᱚᱲ ᱦᱚᱸ ᱵᱷᱟᱹᱜᱤ ᱠᱚ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾